ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱭᱞᱩ ᱠᱷᱚᱵᱚᱨ᱾ ᱳᱰᱤᱥᱟ ᱯᱚᱱᱚᱛ ᱨᱮᱱᱟᱜ ᱢᱚᱭᱩᱨᱵᱷᱚᱸᱡᱽ ᱦᱚᱱᱚᱛ ᱢᱤᱫ ᱟᱹᱫᱤᱵᱟᱹᱥᱤ ᱠᱚᱣᱟᱜ ᱦᱚᱱᱚᱛ ᱠᱟᱱᱟ᱾ ᱥᱟᱱᱛᱟᱲᱤ ᱞᱮᱠᱷᱟ ᱥᱮᱫ ᱯᱟᱹᱨᱥᱤ ᱳᱰᱤᱥᱟ ᱨᱮ ᱫᱚᱥᱟᱨ ᱴᱷᱟᱶ ᱧᱟᱢ ᱢᱟᱭ᱾ ᱚᱱᱟ ᱤᱫᱤ ᱠᱟᱛᱮ ᱢᱟᱥᱟ ᱟᱨᱢᱤ ᱯᱟᱦᱴᱟ ᱥᱮᱫ ᱠᱷᱚᱱ ᱪᱟᱞᱟᱣᱮᱱ 29 ᱱᱚᱵᱷᱮᱢᱵᱚᱨ ᱦᱤᱞᱚᱜ ᱢᱚᱭᱩᱨᱵᱷᱚᱸᱡᱽ ᱦᱚᱱᱚᱛ ᱨᱮᱱᱟᱜ ᱟᱭᱢᱟ ᱵᱚᱱᱚᱛ ᱨᱮ ᱵᱚᱱᱫ ᱛᱟᱦᱮᱸ ᱠᱟᱱᱟ᱾ ᱱᱚᱣᱟ ᱵᱚᱱᱫ ᱨᱮ ᱜᱟᱹᱰᱤ ᱢᱚᱴᱚᱨ ᱥᱟᱶᱛᱮ ᱦᱤᱡᱩᱜ ᱥᱮᱱᱚᱜ ᱦᱚᱲ ᱠᱚᱣᱟᱜ ᱟᱹᱰᱤ ᱜᱮ ᱮᱴᱠᱮᱴᱚᱬᱮ ᱦᱩᱭ ᱞᱮᱱᱟ᱾ ᱵᱚᱱᱫ ᱚᱠᱛᱚ ᱨᱮ ᱥᱮᱴᱮᱨ ᱠᱚ ᱛᱟᱦᱮᱸ ᱠᱟᱱᱟ ᱪᱟᱱᱟ ᱠᱤᱥᱠᱩ, ᱢᱳᱦᱚᱱ ᱢᱟᱹᱡᱷᱤ, ᱨᱟᱢᱪᱚᱸᱫᱽᱨᱚ ᱦᱮᱢᱵᱽᱨᱚᱢ ᱥᱟᱶᱛᱮ ᱢᱟᱥᱟ ᱟᱨᱢᱤ ᱨᱤᱱ ᱠᱟᱹᱢᱤᱭᱟᱹ ᱠᱚ ᱥᱮᱴᱮᱨ ᱞᱮᱱᱟ᱾ ᱫᱮᱞᱟ ᱛᱚᱵᱮ ᱱᱚᱰᱮ ᱢᱤᱫ ᱡᱷᱚᱞᱚᱠ ᱵᱚᱱ ᱧᱮᱞ ᱞᱮᱜᱮ᱾ ᱫᱚᱥᱟᱨ ᱠᱷᱚᱵᱚᱨ᱾ ᱯᱩᱨᱩᱞᱤᱭᱟᱹ ᱦᱚᱱᱚᱛ ᱨᱮᱱᱟᱜ ᱵᱟᱜᱽᱢᱩᱱᱰᱤ ᱵᱚᱱᱚᱛ ᱨᱮ ᱢᱮᱱᱟᱜ ᱵᱟᱢᱱᱤ ᱡᱷᱟᱨᱱᱟ ᱤᱫᱤ ᱠᱟᱛᱮ ᱪᱟᱞᱟᱣᱮᱱ 29 ᱱᱚᱵᱷᱮᱢᱵᱚᱨ ᱦᱤᱞᱚᱜ ᱵᱟᱹᱨᱩᱣᱟᱹᱡᱳᱨᱟ ᱟᱹᱛᱩ ᱨᱮ ᱢᱤᱫ ᱢᱤᱫᱩᱱ ᱛᱟᱦᱮᱸ ᱠᱟᱱᱟ᱾ ᱱᱚᱣᱟ ᱢᱤᱫᱩᱱ ᱫᱚ ᱵᱟᱢᱱᱤ ᱡᱷᱟᱨᱱᱟ ᱨᱮᱱᱟᱜ ᱥᱤᱞᱯᱤᱧ ᱩᱫᱽᱵᱳᱫᱚᱱ ᱞᱟᱹᱜᱤᱫ᱾ ᱚᱱᱟ ᱟᱹᱛᱩ ᱨᱤᱱ ᱟᱹᱛᱩ ᱦᱚᱲ ᱠᱚ ᱚᱱᱟ ᱪᱮᱛᱟᱱ ᱨᱮ FIR ᱨᱮᱱᱟᱜ ᱟᱹᱱᱟᱹᱨᱤᱭᱟᱹ ᱞᱮᱠᱟᱛᱮ ᱯᱩᱨᱟᱹᱯᱩᱨᱤ ᱦᱚᱠ ᱠᱚ ᱠᱷᱚᱡᱚᱜ ᱠᱟᱱᱟ᱾ ᱢᱮᱱᱠᱷᱟᱱ DFO ᱱᱚᱣᱟ ᱪᱮᱛᱟᱱ ᱨᱮ ᱵᱟᱝᱠᱤᱱ ᱨᱮᱵᱮᱱᱚᱜ ᱠᱟᱱᱟ᱾ DFO ᱞᱟᱹᱭ ᱞᱮᱠᱟᱛᱮ 1 ᱰᱤᱥᱮᱢᱵᱚᱨ ᱦᱤᱞᱚᱜ ᱠᱤᱱ ᱩᱫᱽᱵᱳᱫᱚᱱ ᱜᱮᱭᱟ ᱠᱤᱱ᱾ ᱱᱚᱣᱟ ᱢᱤᱫᱩᱱ ᱨᱮ ᱥᱮᱴᱮᱨ ᱠᱚ ᱛᱟᱦᱮᱸ ᱠᱟᱱᱟ ᱵᱟᱹᱨᱩᱣᱟᱹᱡᱳᱨᱟ ᱵᱟᱸᱫᱷᱜᱷᱩᱴᱩ ᱫᱩᱨᱜᱩᱵᱮᱨᱟ ᱵᱤᱨ ᱨᱚᱠᱠᱷᱟ ᱠᱚᱢᱤᱴᱤ, ᱯᱩᱨᱩᱞᱤᱭᱟᱹ DFO, Baghmundi ᱨᱮᱧᱡᱟᱨ ᱚᱯᱷᱤᱥᱟᱨ ᱟᱨ ᱦᱩᱞᱜᱟᱹᱨᱤᱭᱟᱹ ᱠᱚ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱟᱨ ᱛᱮᱦᱮᱧ ᱫᱚᱧ ᱥᱮᱴᱮᱨ ᱟᱠᱟᱱᱟ ᱵᱟᱲᱣᱟᱡᱳᱨᱟ ᱟᱹᱛᱩ ᱨᱮ᱾ ᱛᱚ ᱱᱚᱜᱼᱚᱭ ᱜᱚᱢᱠᱮ, ᱱᱚᱜᱼᱚᱭ ᱱᱩᱱᱟᱹᱜ ᱯᱮ ᱡᱟᱨᱣᱟ ᱟᱠᱟᱱᱟ, ᱛᱚ ᱱᱚᱣᱟ ᱪᱮᱫ ᱡᱟᱞᱟ ᱛᱮᱯᱮ ᱡᱟᱨᱣᱟ ᱟᱠᱟᱱᱟ? ᱟᱪᱪᱷᱟ᱾ ᱛᱚ ᱛᱮᱦᱮᱧ ᱫᱚ ᱡᱟᱦᱟᱸ ᱡᱟᱨᱣᱟ ᱦᱩᱭ ᱞᱮᱱᱟ, ᱯᱷᱚᱨᱮᱥᱴ ᱰᱤᱯᱟᱨᱴᱢᱮᱱᱴ ᱵᱟᱨ ᱵᱟᱨ ᱱᱚᱣᱟ ᱪᱮᱫ ᱠᱚ ᱢᱮᱱᱟ, ᱵᱟᱢᱱᱤ ᱡᱷᱟᱨᱱᱟ ᱡᱟᱦᱟᱸ ᱢᱮᱱᱟᱜᱼᱟ, ᱱᱚᱣᱟ ᱵᱟᱢᱱᱤ ᱡᱷᱟᱨᱱᱟ ᱨᱮ ᱱᱚᱰᱮ ᱨᱮᱱ JFMC ᱛᱟᱞᱟᱛᱮ, ᱱᱚᱰᱮ ᱨᱮᱱ JFMC ᱡᱟᱛᱮ ᱨᱳᱡᱽᱜᱟᱨ ᱠᱚ ᱧᱟᱢ ᱢᱟ, ᱱᱚᱣᱟ ᱪᱤᱱᱛᱟᱹ ᱵᱷᱟᱵᱽᱱᱟ ᱠᱟᱛᱮ ᱚᱸᱰᱮ ᱜᱮᱴ ᱜᱮᱴ ᱠᱚ, ᱵᱟᱹᱠᱤ ᱵᱟᱣᱩᱱᱰᱟᱨᱤ ᱠᱚ ᱠᱚᱨᱟᱣ ᱦᱩᱭ ᱟᱠᱟᱱᱟ ᱮᱵᱚᱝ ᱵᱷᱤᱛᱨᱤ ᱦᱚᱸ ᱠᱤᱪᱷᱩ ᱥᱟᱡᱟᱣ ᱥᱟᱢᱴᱟᱣ ᱟᱠᱟᱱᱟ᱾ ᱟᱨ ᱚᱸᱰᱮ ᱡᱟᱛᱮ ᱟᱵᱚᱨᱡᱚᱱᱟ ᱟᱞᱚ ᱠᱚ ᱜᱤᱰᱤ ᱢᱟ ᱱᱩᱠᱩ ᱴᱩᱨᱤᱥᱴ ᱠᱚ, ᱱᱚᱣᱟ ᱪᱤᱱᱛᱟᱹ ᱵᱷᱟᱵᱽᱱᱟ ᱠᱟᱛᱮᱫ ᱱᱚᱣᱟ ᱫᱚᱭ ᱥᱟᱡᱟᱣ ᱟᱠᱟᱫᱼᱟ᱾ ᱟᱫᱚ ᱱᱚᱜᱼᱚ ᱱᱚᱣᱟ ᱥᱟᱡᱟᱣ ᱨᱮ ᱱᱤᱛᱚᱝ ᱱᱚᱝᱠᱟ ᱯᱚᱨᱤᱥᱛᱷᱤᱛᱤ ᱛᱤᱸᱜᱩᱭᱮᱱᱟ ᱡᱮ ᱱᱚᱣᱟ ᱟᱹᱛᱩ ᱦᱚᱲ ᱠᱚ ᱠᱚᱭ ᱠᱟᱱᱟ ᱡᱮ ᱟᱞᱮ ᱱᱚᱰᱮ ᱵᱷᱟᱨᱚᱛ ᱫᱤᱥᱚᱢ ᱨᱮ ᱡᱚᱠᱷᱚᱱ FRA ᱵᱚᱱᱟᱫᱷᱤᱠᱟᱨ ᱥᱤᱠᱟᱨ ᱟᱭᱤᱱ ᱛᱮᱭᱟᱨ ᱟᱠᱟᱱᱟ, ᱱᱚᱣᱟ ᱟᱭᱤᱱ ᱡᱚᱠᱷᱚᱱ ᱱᱚᱣᱟ ᱟᱹᱛᱩ ᱨᱮᱱ ᱦᱚᱲ ᱠᱚ ᱵᱟᱰᱟᱭ ᱧᱟᱢ ᱠᱮᱫᱟ, ᱛᱚᱠᱷᱚᱱ ᱱᱩᱠᱩ ᱠᱚ ᱢᱮᱱ ᱮᱫᱟ, ᱟᱞᱮ ᱫᱚ ᱱᱚᱣᱟ FRA ᱟᱭᱤᱱ ᱞᱮᱠᱟᱛᱮ ᱡᱟᱦᱟᱸ ᱴᱷᱮᱱ ᱫᱚ 100% ᱜᱮ ᱟᱹᱛᱩ ᱦᱚᱲᱟᱜ ᱥᱩᱵᱤᱫᱷᱟ ᱦᱩᱭᱩᱜᱼᱟ ᱥᱮ ᱩᱱᱠᱩ ᱚᱱᱟ ᱞᱟᱵᱷ ᱠᱚ ᱧᱟᱢᱟ, ᱱᱚᱣᱟ ᱟᱭᱤᱱ ᱢᱟᱱᱟᱣ ᱠᱟᱛᱮ ᱡᱩᱫᱤ ᱱᱚᱰᱮ ᱯᱮ ᱡᱷᱤᱡᱟ, ᱛᱟᱦᱚᱞᱮ ᱟᱞᱮ ᱫᱚ ᱢᱟᱱᱟᱣ ᱜᱮ ᱢᱮᱱᱟᱜ ᱞᱮᱭᱟ᱾ ᱟᱨ ᱡᱩᱫᱤ ᱱᱚᱣᱟ ᱟᱭᱤᱱ ᱵᱟᱝ ᱢᱟᱱᱟᱣ ᱠᱟᱛᱮ ᱯᱮ ᱡᱷᱤᱡᱟ, ᱛᱟᱦᱚᱞᱮ ᱠᱷᱟᱱ ᱟᱞᱮ ᱞᱮ ᱟᱯᱚᱛᱛᱤᱭᱟ᱾ ᱟᱫᱚ ᱱᱚᱜᱼᱚ ᱱᱚᱣᱟ ᱵᱤᱥᱚᱭ ᱤᱫᱤ ᱠᱟᱛᱮ ᱱᱩᱱᱟᱹᱜ ᱫᱤᱱ ᱠᱷᱚᱱᱟᱜ ᱮ ᱪᱮᱥᱴᱟ ᱞᱮᱫᱟ DFO ᱟᱹᱛᱩ ᱦᱚᱲ ᱥᱚᱸᱜᱮ ᱫᱩᱲᱩᱵ ᱨᱮᱱᱟᱜ, ᱚᱱᱟ ᱫᱩᱲᱩᱵ ᱜᱮ ᱛᱮᱦᱮᱧ ᱫᱚ ᱠᱚᱨᱟᱣ ᱦᱩᱭᱮᱱᱟ᱾ ᱟᱹᱛᱩ ᱦᱚᱲ ᱟᱞᱮᱭᱟᱜ ᱛᱚᱨᱚᱯ ᱠᱷᱚᱱᱟᱜ ᱞᱮ ᱢᱮᱱ ᱠᱮᱫᱟ, ᱟᱞᱮ ᱫᱚ ᱱᱚᱜᱼᱚ ᱱᱚᱣᱟ ᱡᱟᱦᱟᱸ FRA ᱟᱭᱤᱱ ᱢᱮᱱᱟᱜ ᱟᱠᱟᱫᱟ, ᱱᱚᱣᱟ ᱟᱭᱤᱱ ᱞᱮᱠᱟᱛᱮ ᱡᱩᱫᱤ ᱦᱩᱭᱩᱜᱼᱟ, ᱛᱟᱦᱚᱞᱮ ᱟᱞᱮ ᱫᱚ ᱢᱚᱛᱟᱢᱚᱛ ᱨᱮ ᱢᱮᱱᱟᱜ ᱞᱮᱭᱟ, ᱥᱚᱦᱚᱢᱚᱛ ᱨᱮ ᱢᱮᱱᱟᱜ ᱞᱮᱭᱟ᱾ ᱡᱩᱫᱤ ᱱᱚᱣᱟ ᱵᱟᱝ ᱢᱟᱱᱟᱣ ᱠᱟᱛᱮᱫ ᱮᱢ ᱠᱟᱹᱢᱤᱭᱟ, ᱛᱟᱦᱚᱞᱮ ᱚᱸᱰᱮ ᱫᱚ ᱟᱞᱮᱭᱟᱜ ᱢᱚᱛᱟᱢᱚᱛ ᱵᱟᱹᱱᱩᱜ ᱛᱟᱞᱮᱭᱟ᱾ ᱱᱚᱣᱟ ᱢᱮᱥᱮᱡᱽ ᱱᱩᱭ ᱞᱮ ᱵᱟᱰᱟᱭ ᱦᱚᱪᱚ ᱠᱮᱫᱮᱭᱟ᱾ ᱟᱨ ᱱᱚᱣᱟ ᱟᱞᱮ ᱞᱮ ᱢᱮᱛᱟᱭ ᱠᱟᱱᱟ ᱡᱮ ᱟᱞᱮ ᱥᱚᱸᱜᱮ ᱱᱚᱜᱼᱚ ᱱᱚᱣᱟ ᱡᱮ ᱥᱚᱢᱚᱥᱥᱟ ᱵᱟᱰᱟᱭ ᱞᱟᱹᱜᱤᱫ ᱯᱮ ᱦᱚᱦᱚᱣᱟᱫ ᱞᱮ ᱛᱟᱦᱮᱱᱟ, ᱞᱟᱹᱭᱟᱫ ᱯᱮᱭᱟᱞᱮ, ᱮᱨᱯᱚᱨᱮ ᱱᱚᱣᱟ ᱨᱤᱯᱳᱨᱴ ᱵᱷᱮᱡᱟᱭ ᱢᱮ᱾ ᱮᱨᱯᱚᱨᱮ ᱡᱩᱫᱤ ᱠᱚ ᱢᱮᱛᱟᱣᱟᱢᱟ, ᱛᱟᱦᱚᱞᱮ ᱟᱢᱟᱜ ᱟᱭᱤᱱ ᱞᱮᱠᱟᱛᱮ ᱟᱢ ᱡᱷᱤᱡᱽ ᱢᱮ, ᱟᱞᱮᱭᱟᱜ ᱟᱭᱤᱱ ᱢᱟᱱᱮ ᱡᱮ ᱱᱚᱣᱟ FRA ᱞᱮᱠᱟᱛᱮ ᱟᱞᱮ ᱠᱤᱱᱛᱩ ᱚᱱᱟᱞᱮ ᱟᱯᱚᱛᱛᱤᱭᱟ᱾ ᱟᱫᱚ ᱱᱤᱛᱚᱝ ᱫᱷᱟᱹᱵᱤᱡ ᱡᱟᱦᱟᱸ ᱠᱟᱛᱷᱟᱭ ᱞᱟᱹᱭ ᱤᱫᱤ ᱠᱮᱫᱟ, ᱚᱱᱟ ᱠᱟᱛᱷᱟ ᱦᱚᱸ ᱱᱚᱝᱠᱟ ᱜᱮ ᱞᱟᱹᱭ ᱠᱮᱫᱟᱭ, ᱴᱷᱤᱠ ᱟᱪᱷᱮ, ᱱᱚᱣᱟ ᱨᱤᱯᱳᱨᱴ ᱦᱚᱸᱧ ᱵᱷᱮᱡᱟᱭᱮᱫᱟ, ᱟᱨ ᱡᱩᱫᱤ ᱚᱱᱛᱮ ᱠᱷᱚᱱᱟᱜ ᱤᱧ ᱪᱟᱯ ᱦᱮᱡ ᱟᱹᱧᱟ, ᱛᱟᱦᱚᱞᱮ ᱠᱷᱟᱱᱤᱧ ᱡᱷᱤᱡᱟ, ᱠᱤᱱᱛᱩ ᱟᱯᱮ ᱚᱸᱰᱮ ᱟᱯᱚᱛᱛᱤ ᱠᱟᱛᱮᱫ ᱱᱚᱣᱟ ᱫᱚ ᱡᱟᱛᱮ ᱤᱧ ᱦᱚᱸᱧ ᱢᱮᱱ ᱫᱟᱲᱮᱭᱟᱜ ᱢᱟ ᱡᱮ ᱤᱧ ᱡᱷᱤᱡᱤᱡ ᱤᱧ ᱪᱟᱞᱟᱣ ᱞᱮᱱᱟ, ᱤᱧ ᱫᱚ ᱵᱟᱠᱚ ᱡᱷᱤᱡ ᱦᱚᱪᱚ ᱟᱠᱟᱫ᱾ ᱟᱪᱪᱷᱟ, ᱛᱟᱦᱚᱞᱮ ᱱᱚᱜᱼᱚ ᱱᱚᱣᱟ ᱜᱟᱞᱢᱟᱨᱟᱣ ᱛᱮᱦᱮᱧᱟᱜ ᱫᱚ ᱜᱚᱴᱟ ᱦᱩᱭᱮᱱᱟ᱾ ᱟᱪᱪᱷᱟ, ᱛᱟᱦᱚᱞᱮ ᱳᱯᱮᱱ ᱞᱮᱠᱟᱱ ᱫᱤᱱ ᱫᱚ ᱪᱮᱫ ᱞᱮᱠᱟᱱ ᱫᱤᱱ, ᱛᱤᱱᱟᱹᱜ ᱫᱤᱱ ᱜᱟᱱᱮ ᱮᱢ ᱮᱱᱟ? ᱚᱱᱟ ᱫᱚᱭ ᱞᱟᱹᱭ ᱠᱮᱫᱟ ᱰᱤᱥᱮᱢᱵᱚᱨ ᱨᱮᱱᱟᱜ 1 ᱛᱟᱹᱨᱤᱠᱷ ᱨᱮ᱾ ᱟᱪᱪᱷᱟ, ᱛᱟᱦᱚᱞᱮ ᱱᱚᱣᱟ ᱫᱤᱱ ᱨᱮᱫᱚ ᱟᱯᱮᱭᱟᱜ ᱫᱚ ᱥᱚᱦᱚᱢᱚᱛ ᱫᱚ ᱢᱮᱱᱟᱜ ᱟᱠᱟᱫᱼᱟ ᱥᱮ ᱵᱟᱹᱱᱩᱜ ᱟᱠᱟᱫᱟ? ᱟᱞᱮ ᱱᱚᱣᱟ ᱫᱤᱱ ᱨᱮᱢᱟ ᱥᱚᱦᱚᱢᱚᱛ ᱢᱟ ᱵᱟᱹᱱᱩᱜ ᱜᱮ, ᱡᱩᱫᱤ ᱩᱱᱤ ᱡᱷᱤᱡ ᱜᱮᱭᱟᱭ, ᱢᱮᱱᱠᱷᱟᱱ ᱤᱱᱟᱹ ᱦᱤᱞᱳᱜ ᱠᱤᱱᱛᱩ ᱟᱵᱚ ᱟᱯᱚᱛᱛᱤ ᱦᱩᱭᱩᱜ ᱛᱟᱵᱚᱱᱟ, ᱥᱮ ᱵᱮᱥᱤᱨ ᱵᱷᱟᱜᱽ ᱦᱚᱲ, ᱢᱟᱱᱮ ᱱᱚᱣᱟ ᱜᱨᱟᱢ ᱥᱚᱵᱷᱟ ᱢᱟ ᱦᱮᱸᱜᱮ, ᱥᱟᱶᱛᱮ ᱛᱮᱦᱮᱧ ᱡᱮ ᱟᱵᱚᱣᱟᱜ ᱡᱟᱦᱟᱸ ᱦᱚᱠ ᱟᱹᱭᱫᱟᱹᱨ ᱨᱮᱱᱟᱜ ᱠᱟᱛᱷᱟ ᱢᱮᱱᱟᱜ ᱟᱠᱟᱫᱟ, ᱱᱚᱝᱠᱟᱱ ᱦᱚᱠ ᱟᱹᱭᱫᱟᱹᱨ ᱟᱨᱦᱚᱸ ᱡᱟᱭᱜᱟ ᱢᱮᱱᱟᱜ ᱟᱠᱟᱫᱟ, ᱚᱱᱟ ᱠᱚᱨᱮ ᱦᱚᱸ ᱠᱤᱱᱛᱩ ᱟᱵᱚ ᱵᱚᱱ ᱵᱚᱧᱪᱤᱛᱚᱜᱼᱟ᱾ ᱚᱱᱟ ᱞᱮᱠᱟᱛᱮ ᱡᱟᱦᱟᱸ ᱛᱤᱱᱟᱹᱜ ᱜᱮ ᱛᱮᱦᱮᱧᱟᱜ ᱱᱚᱜᱼᱚ ᱱᱚᱣᱟ ᱠᱷᱚᱵᱚᱨ ᱯᱮ ᱟᱸᱡᱚᱢᱮᱫ ᱛᱟᱵᱚᱱᱟ, ᱥᱟᱱᱟᱢ ᱠᱚᱜᱮ ᱱᱚᱣᱟ ᱟᱯᱚᱛᱛᱤ ᱞᱟᱹᱜᱤᱫ ᱛᱮ ᱥᱮ ᱱᱚᱣᱟ ᱟᱭᱤᱱ ᱢᱟᱱᱟᱣ ᱦᱚᱪᱚ ᱞᱟᱹᱜᱤᱫ ᱛᱮ ᱤᱱᱟᱹ ᱦᱤᱞᱳᱜ ᱨᱮᱱᱟᱜ ᱟᱯᱚᱛᱛᱤ ᱟᱠᱷᱲᱟ ᱨᱮ ᱥᱮᱴᱮᱨᱚᱜ ᱛᱟᱵᱚᱱ ᱯᱮ᱾ ᱱᱚᱣᱟ ᱤᱧᱟᱹᱜ ᱢᱮᱢᱮᱱ ᱛᱮᱱᱟᱜ ᱫᱚ᱾ ᱟᱪᱪᱷᱟ, ᱟᱪᱪᱷᱟ᱾ ᱦᱮᱸ ᱛᱚ, ᱢᱟ ᱛᱟᱦᱚᱞᱮ ᱱᱤᱛᱚᱜ ᱫᱚ ᱱᱤᱝᱠᱟᱹ ᱜᱮ᱾ ᱡᱚᱦᱟᱨ ᱜᱮ᱾ ᱛᱟᱦᱚᱞᱮ 1 ᱰᱤᱥᱮᱢᱵᱚᱨ ᱦᱤᱞᱳᱜ ᱠᱤ ᱵᱟᱢᱱᱤ ᱡᱷᱟᱨᱱᱟ ᱜᱮᱴ ᱡᱷᱤᱡᱚᱜ ᱠᱟᱱᱟ? ᱵᱟ, ᱵᱟᱞᱮ ᱡᱷᱤᱡ ᱦᱚᱪᱚᱣᱟᱜᱼᱟ᱾ ᱵᱟᱯᱮ ᱡᱷᱤᱡ ᱦᱚᱪᱚᱣᱟᱜᱼᱟ? ᱟᱫᱚ ᱪᱮᱫᱟᱜ ᱵᱟᱯᱮ ᱡᱷᱤᱡ ᱦᱚᱪᱚᱣᱟᱜᱼᱟ? ᱪᱮᱫᱟᱜ ᱵᱟᱞᱮ ᱡᱷᱤᱡ ᱦᱚᱪᱚᱣᱟᱜᱼᱟ? ᱟᱞᱮ ᱫᱚ ᱠᱚᱢ ᱯᱟᱨᱥᱮᱱᱴ ᱮᱢᱟ ᱟᱞᱮ ᱠᱟᱱᱟ, ᱟᱡ ᱜᱮ ᱥᱟᱸᱜᱮ ᱯᱟᱨᱥᱮᱱᱴ ᱮ ᱦᱟᱛᱟᱣ ᱮᱫᱟ, ᱟᱞᱮ ᱜᱮ ᱥᱟᱸᱜᱮ ᱯᱟᱨᱥᱮᱱᱴ ᱮᱢ ᱨᱮᱱᱟᱜ ᱠᱟᱛᱷᱟ, ᱟᱡ ᱜᱮ ᱠᱚᱢ ᱯᱟᱨᱥᱮᱱᱴ ᱦᱟᱛᱟᱣ ᱨᱮᱱᱟᱜ ᱠᱟᱛᱷᱟ ᱠᱟᱱᱟ᱾ ᱛᱚ ᱚᱱᱟ ᱵᱟᱭ ᱮᱯᱨᱩᱵᱷ ᱠᱟᱱᱟ᱾ ᱟᱨ ᱚᱱᱟ ᱛᱟᱞᱟᱨᱮ ᱟᱞᱮ ᱮᱠᱞᱟ ᱵᱟᱭ ᱮᱢᱟᱞᱮ ᱠᱟᱱᱟ, ᱚᱱᱟ ᱛᱟᱞᱟᱨᱮ ᱫᱤᱠᱩᱭ ᱢᱮᱥᱟᱭᱮᱫ ᱠᱚᱣᱟ, ᱟᱞᱮ ᱫᱤᱠᱩ ᱵᱟᱞᱮ ᱢᱮᱥᱟ ᱦᱚᱪᱚ ᱟᱠᱚᱣᱟ᱾ ᱟᱞᱮ ᱫᱚ ᱥᱟᱱᱛᱟᱲ ᱫᱚ ᱥᱟᱱᱛᱟᱲ ᱤᱠᱟᱹ ᱜᱮᱞᱮ ᱫᱚᱦᱚᱭᱟ᱾ ᱟᱞᱮ ᱫᱚ ᱱᱚᱣᱟ ᱴᱷᱮᱱ ᱫᱚ ᱟᱞᱮ ᱜᱮ ᱮᱱᱟᱝ ᱠᱷᱚᱱ ᱞᱮ ᱨᱚᱯᱷᱟ ᱫᱚᱦᱚ ᱠᱟᱫᱟ, ᱱᱤᱛᱚᱜ ᱫᱚ ᱟᱞᱮ ᱜᱮᱞᱮ ᱟᱯᱚᱛᱛᱤᱭᱟ ᱟᱨ ᱟᱞᱮ ᱜᱮᱞᱮ ᱫᱚᱦᱚᱭᱟ, ᱟᱞᱮ ᱜᱮᱞᱮ ᱠᱟᱹᱢᱤᱭᱟ᱾ ᱟᱞᱮ ᱫᱚ ᱟᱞᱮ ᱜᱮᱞᱮ ᱛᱟᱦᱮᱱᱟ᱾ ᱮᱱᱟᱝ ᱠᱷᱚᱱ ᱠᱚ ᱮᱲᱮ ᱠᱟᱛᱮ ᱠᱚ ᱫᱚᱦᱚ ᱟᱠᱟᱫ ᱞᱮᱭᱟ, ᱫᱤᱠᱩ ᱛᱟᱞᱟᱨᱮ ᱦᱮᱱᱟᱜ ᱞᱮᱭᱟ, ᱮᱱᱟᱝ ᱠᱷᱚᱱ ᱮᱲᱮ ᱠᱟᱛᱮ ᱠᱚ ᱫᱚᱦᱚ ᱟᱠᱟᱫ ᱞᱮᱭᱟ᱾ ᱟᱞᱮ ᱫᱚ ᱱᱤᱛᱚᱜ ᱫᱚ ᱵᱟᱝᱞᱮ ᱟᱲᱟᱜᱟ, ᱡᱤᱵᱚᱱ ᱪᱟᱞᱟᱜ ᱠᱟᱱᱟ, ᱵᱟᱞᱮ ᱟᱲᱟᱜᱟ᱾ ᱟᱪᱪᱷᱟ, ᱛᱟᱦᱚᱞᱮ 1 ᱛᱟᱹᱨᱤᱠᱷ ᱦᱤᱞᱳᱜ ᱦᱟᱸᱜ ᱩᱱᱤ ᱡᱷᱤᱡᱟᱭ, ᱮᱱᱠᱷᱟᱱ ᱫᱚ ᱪᱤᱠᱟᱹᱭᱟᱯᱮ ᱟᱯᱮ? ᱟᱞᱮ ᱱᱤᱛᱚᱜ ᱠᱳᱱᱳ ᱠᱟᱛᱷᱟ ᱵᱟᱭ ᱮᱢᱟᱫ ᱞᱮᱭᱟ ᱡᱮ ᱛᱚᱵᱮ ᱴᱷᱤᱠ ᱜᱮᱭᱟ, ᱱᱚᱣᱟ ᱠᱟᱛᱷᱟ ᱡᱟᱦᱟᱸ ᱠᱟᱛᱷᱟ ᱯᱮ ᱢᱮᱱᱫᱟ ᱚᱱᱟ ᱠᱟᱛᱷᱟ ᱛᱮᱜᱮᱧ ᱪᱟᱞᱟᱜ ᱛᱟᱯᱮ, ᱚᱱᱟᱜᱮ ᱦᱮᱸ ᱢᱟ, ᱦᱮᱸ ᱦᱩᱭᱩᱜ ᱛᱟᱯᱮᱭᱟ᱾ ᱛᱚ ᱚᱱᱟ ᱠᱟᱛᱷᱟ ᱟᱞᱮ ᱡᱚᱠᱷᱚᱱ ᱵᱟᱭ ᱮᱢᱟᱫ ᱞᱮᱭᱟ, ᱟᱞᱮ ᱫᱚ ᱵᱟᱝᱞᱮ ᱡᱷᱤᱡ ᱦᱚᱪᱚᱣᱟᱜᱼᱟ᱾ ᱡᱩᱫᱤ ᱱᱚᱣᱟ ᱠᱟᱛᱷᱟ ᱜᱟᱯᱟ ᱢᱮᱭᱟᱝ ᱵᱷᱤᱛᱤᱨ ᱛᱮ ᱮᱢᱟ, ᱛᱟᱦᱚᱞᱮ ᱠᱷᱟᱡ ᱫᱚᱞᱮ ᱡᱷᱤᱡᱟ, ᱟᱨ ᱵᱟᱠᱷᱟᱡ ᱫᱚ ᱵᱟᱞᱮ ᱡᱷᱤᱡ ᱦᱚᱪᱚᱣᱟᱜᱼᱟ᱾ ᱟᱭᱢᱟ ᱥᱟᱨᱦᱟᱣ᱾ ᱟᱪᱪᱷᱟ, ᱟᱢᱟᱜ ᱧᱩᱛᱩᱢ? ᱤᱧᱟᱹᱜ ᱧᱩᱛᱩᱢ ᱫᱚ ᱢᱚᱦᱮᱥᱚᱨᱤ ᱦᱟᱸᱥᱫᱟ᱾ ᱟᱹᱛᱩ? ᱟᱹᱛᱩ ᱵᱟᱲᱣᱟᱡᱚᱨᱟ᱾ ᱟᱹᱰᱤ ᱟᱭᱢᱟ ᱥᱟᱨᱦᱟᱣ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾